ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱦᱮᱡ ᱮᱱᱟ ᱟᱯᱮ ᱠᱚ ᱛᱟᱞᱟᱨᱮ᱾ ᱡᱟᱣ ᱞᱮᱠᱟᱜᱮ ᱛᱮᱦᱮᱧ ᱦᱚᱸ ᱱᱚᱣᱟ ᱠᱩᱠᱞᱤ ᱛᱮᱞᱟ ᱟᱠᱷᱲᱟ ᱨᱮ᱾ ᱟᱫᱚ ᱛᱮᱦᱮᱧᱟᱜ ᱠᱩᱠᱞᱤ ᱛᱮᱞᱟ ᱟᱠᱷᱲᱟ ᱨᱮ ᱱᱚᱰᱮ ᱥᱮᱞᱮᱫ ᱢᱮᱱᱟᱭᱟ ᱱᱤᱯᱮᱱᱫᱨᱚ ᱥᱚᱨᱮᱱ᱾ ᱡᱚᱦᱟᱨ ᱜᱮ᱾ ᱚᱱᱟ ᱥᱟᱶᱛᱮ ᱵᱚᱱ ᱧᱮᱞᱮ ᱠᱟᱱ ᱜᱮᱭᱟ ᱟᱵᱚᱱᱤᱡ ᱵᱤᱱᱛᱤ ᱜᱩᱨᱩ ᱢᱚᱱᱞᱚᱵᱷᱟ ᱢᱩᱨᱢᱩ ᱜᱚᱢᱠᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱱᱚᱣᱟ ᱠᱩᱠᱞᱤ ᱱᱟᱜ ᱠᱷᱟᱱ ᱱᱚᱝᱠᱟ ᱠᱩᱠᱞᱤ ᱠᱚ ᱫᱚᱦᱚ ᱟᱠᱟᱫᱟ ᱟᱵᱚᱨᱮᱱ ᱧᱮᱧᱮᱞᱤᱭᱟᱹ ᱠᱚ᱾ ᱱᱚᱰᱮ ᱞᱚᱠᱠᱷᱤᱠᱟᱱᱛᱚ ᱦᱟᱸᱥᱫᱟ ᱠᱩᱠᱞᱤ ᱫᱚᱦᱚ ᱟᱠᱟᱫᱟᱭ ᱡᱮ, ᱜᱚᱢᱠᱮ, ᱠᱟᱹᱲᱢᱤ ᱠᱩᱲᱤ ᱜᱩᱛᱨᱩᱫ ᱥᱮᱛᱟ ᱢᱟᱱᱮ ᱫᱚ ᱪᱮᱫ? ᱱᱚᱜᱼᱚ ᱱᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭ ᱛᱟᱵᱚᱱᱟ᱾ ᱠᱟᱹᱲᱢᱤ ᱠᱩᱲᱤ ᱜᱩᱛᱨᱩᱫ ᱥᱮᱛᱟ ᱫᱚ ᱟᱵᱚᱣᱟᱜ ᱵᱤᱱᱛᱤ ᱨᱮ ᱧᱟᱢ ᱟᱠᱟᱱᱟ᱾ ᱦᱳᱭ, ᱦᱳᱭ᱾ ᱡᱮ ᱥᱟᱞᱚ ᱟᱨ ᱯᱟᱞᱚᱣᱟᱜ ᱠᱟᱛᱷᱟ᱾ ᱟᱪᱪᱷᱟ, ᱟᱪᱪᱷᱟ᱾ ᱥᱟᱞᱚ ᱟᱨ ᱯᱟᱞᱚ ᱫᱚ ᱵᱚᱭᱦᱟ ᱠᱩᱲᱤ ᱠᱤᱱ ᱛᱟᱦᱮᱸ ᱠᱟᱱᱟ᱾ ᱩᱱᱠᱤᱱᱟᱜ ᱠᱩᱠᱢᱩ ᱛᱮ ᱢᱤᱫᱴᱟᱝ ᱥᱚᱡᱷᱮ ᱞᱟᱹᱭ ᱞᱮᱠᱷᱟᱱ ᱡᱟᱦᱟᱸ ᱰᱟᱹᱱ ᱵᱚᱸᱜᱟ, ᱩᱱᱤ ᱦᱟᱸᱜ ᱮ ᱦᱚᱦᱚ ᱤᱫᱤ ᱠᱮᱫ ᱠᱤᱱᱟ᱾ ᱟᱨ ᱴᱟᱺᱰᱤ ᱨᱮ ᱩᱱᱤ ᱜᱩᱛᱨᱩ ᱥᱮᱛᱟ ᱠᱤᱱ ᱨᱚᱫᱮ ᱠᱟᱱᱟ ᱠᱤᱱ, ᱱᱟᱹᱠᱤᱡᱮ ᱠᱟᱱᱟ ᱠᱤᱱ᱾ ᱟᱨ ᱩᱱᱤ ᱢᱮᱛᱟᱭ ᱠᱟᱱᱟ, "ᱫᱟᱠᱟ ᱟᱹᱞᱤᱧ ᱢᱮ, ᱵᱤᱨ ᱠᱟᱰᱟ, ᱵᱤᱨ ᱥᱚᱥᱨᱚᱡ᱾" ᱟᱪᱪᱷᱟ, ᱟᱪᱪᱷᱟ᱾ ᱟᱫᱚ ᱩᱱᱠᱤᱱ ᱠᱤᱱ ᱦᱩᱭᱩᱜ ᱠᱟᱱᱟ ᱠᱟᱹᱲᱢᱤ ᱠᱩᱲᱤ᱾ ᱟᱪᱪᱷᱟ᱾ ᱠᱤ ᱥᱟᱞᱚ ᱟᱨ ᱯᱟᱞᱚ᱾ ᱦᱮᱸ, ᱚᱱᱟ ᱫᱚ ᱩᱱᱠᱤᱱ, ᱩᱱᱤ ᱜᱩᱛᱨᱩᱜ ᱨᱮᱱ ᱠᱟᱹᱲᱢᱤ ᱠᱩᱲᱤ᱾ ᱦᱳᱭ, ᱩᱱᱤᱭᱟᱜ ᱠᱤᱱ ᱥᱮᱵᱟ ᱡᱚᱛᱚᱱᱮ ᱠᱟᱱ ᱫᱚ ᱱᱟᱦᱟᱜ᱾ ᱟᱪᱪᱷᱟ, ᱟᱪᱪᱷᱟ᱾ ᱟᱫᱚ ᱚᱱᱟᱛᱮ ᱩᱱᱠᱩ ᱫᱚᱠᱚ ᱢᱮᱛᱟ ᱠᱚᱣᱟ ᱠᱟᱹᱲᱢᱤ ᱠᱩᱲᱤ᱾ ᱟᱪᱪᱷᱟ, ᱟᱪᱪᱷᱟ᱾ ᱟᱫᱚ ᱚᱱᱟᱛᱮ ᱢᱟᱜᱽ ᱥᱟᱞᱮ ᱡᱟᱦᱟᱸ ᱵᱚᱱ ᱵᱟᱠᱷᱮᱲᱟ ᱡᱮ, "ᱠᱟᱹᱲᱢᱤ ᱠᱩᱲᱤ ᱜᱩᱛᱨᱩ ᱥᱮᱛᱟ ᱦᱟᱸᱜᱟ ᱠᱚ ᱫᱚᱢᱚᱱ ᱟᱠᱚᱣᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱦᱮᱸ᱾ ᱛᱟᱨ ᱢᱟᱱᱮ ᱢᱟᱨᱟᱝ ᱵᱩᱨᱩ ᱴᱷᱮᱱ ᱵᱚᱱ ᱱᱮᱦᱚᱨᱚᱜ ᱠᱟᱱᱟ ᱡᱮ ᱩᱱᱠᱩ ᱵᱟᱹᱲᱤᱡ ᱵᱚᱸᱜᱟ ᱠᱚᱫᱚ ᱟᱞᱮ ᱥᱤᱢᱟᱹ ᱨᱮᱫᱚ ᱟᱞᱚ ᱠᱚ ᱦᱤᱡᱩᱜ ᱢᱟ᱾ ᱟᱪᱪᱷᱟ, ᱟᱪᱪᱷᱟ᱾ ᱚᱱᱟᱛᱮ ᱚᱱᱟ ᱫᱚ ᱦᱟᱸᱜᱟ ᱠᱚ ᱫᱚᱢᱚᱱ ᱟᱠᱚ ᱢᱮ᱾ ᱟᱪᱪᱷᱟ, ᱟᱪᱪᱷᱟ, ᱟᱪᱪᱷᱟ᱾ ᱟᱫᱚ ᱩᱱᱠᱤᱱ ᱫᱚᱠᱤᱱ ᱦᱩᱭᱩᱜ ᱠᱟᱱᱟ ᱥᱟᱞᱚ ᱟᱨ ᱯᱟᱞᱚ᱾ ᱟᱪᱪᱷᱟ, ᱟᱪᱪᱷᱟ᱾ ᱜᱩᱛᱨᱩ ᱥᱮᱛᱟ ᱫᱚ ᱩᱱᱤ ᱵᱷᱟᱴᱩ ᱥᱮ ᱞᱩᱥᱟᱹ ᱵᱚᱱ ᱢᱮᱛᱟᱭ ᱠᱟᱱᱟ, ᱩᱱᱤ ᱰᱟᱹᱱ ᱵᱚᱸᱜᱟ ᱧᱩᱛᱩᱢ᱾ ᱟᱪᱪᱷᱟ, ᱩᱱᱤᱜᱮ ᱜᱩᱛᱨᱩ ᱥᱮᱛᱟ ᱫᱚ᱾ ᱚᱱᱟ ᱛᱟᱭᱚᱢ ᱥᱤᱵᱽᱱᱟᱛᱷ ᱢᱩᱨᱢᱩ ᱠᱩᱠᱞᱤ ᱫᱚᱦᱚ ᱠᱟᱫᱟᱭ, ᱜᱚᱢᱠᱮ, ᱢᱟᱨᱟᱝ ᱢᱟᱨᱟᱝ ᱵᱟᱯᱞᱟ ᱜᱟᱱᱚᱜᱼᱟ ᱥᱮ ᱵᱟᱝ? ᱦᱮᱸ, ᱡᱟᱦᱟᱸ ᱞᱮᱠᱟ ᱟᱵᱚᱨᱮᱱ ᱦᱟᱯᱲᱟᱢ ᱠᱚ ᱨᱚᱲ ᱟᱠᱟᱫᱟ ᱡᱮ ᱮᱱᱟᱝ ᱦᱤᱞᱳᱜ ᱪᱟᱸᱯᱟᱠᱤᱭᱟᱹ ᱡᱚᱨᱚ ᱵᱟᱲᱮ ᱵᱩᱴᱟᱹᱨᱮ ᱩᱱᱠᱩ ᱯᱤᱞᱪᱩ ᱦᱟᱲᱟᱢ ᱯᱤᱞᱪᱩ ᱨᱮᱱ ᱢᱚᱬᱮ ᱠᱚᱲᱟ ᱛᱩᱨᱩᱭ ᱠᱩᱲᱤ ᱡᱮ ᱢᱟᱨᱟᱝ ᱢᱟᱨᱟᱝ ᱫᱚ ᱵᱟᱠᱚ ᱧᱟᱯᱟᱢ ᱞᱮᱱᱟ᱾ ᱟᱪᱪᱷᱟ᱾ ᱩᱱᱠᱩ ᱫᱚ ᱦᱟᱸᱜ ᱠᱚ, ᱢᱟᱱᱮ, ᱚᱱᱮ ᱦᱟᱸᱜ ᱢᱤᱫᱴᱟᱝ ᱠᱷᱟᱹᱯᱟᱹᱨᱤ ᱥᱤᱨᱡᱟᱹᱣ ᱠᱟᱱᱟ ᱫᱷᱚᱨᱚᱢ ᱟᱨ ᱢᱟᱨᱟᱝ ᱵᱩᱨᱩᱣᱟᱜ, ᱦᱳᱭ, ᱡᱮ ᱵᱚᱭᱦᱟ ᱵᱟᱯᱞᱟ ᱟᱞᱚ ᱜᱟᱱᱚᱜ ᱢᱟ᱾ ᱛᱟᱦᱞᱮ ᱚᱸᱰᱮ ᱠᱟᱹᱡ ᱨᱮᱦᱚᱸ ᱠᱤᱱ ᱚᱫᱚᱞ ᱵᱚᱫᱚᱞ ᱮᱫᱟ, ᱡᱮ ᱢᱟᱨᱟᱝ ᱠᱩᱲᱤ ᱫᱚ ᱛᱟᱞᱟ ᱠᱚᱲᱟ ᱥᱟᱞᱟᱜ, ᱛᱟᱞᱟ ᱠᱩᱲᱤ ᱫᱚ ᱢᱟᱨᱟᱝ ᱠᱚᱲᱟ ᱥᱟᱞᱟᱜ᱾ ᱟᱫᱚ ᱚᱱᱟ ᱠᱚ ᱫᱤᱥᱟᱹ ᱠᱟᱛᱮ ᱜᱮ ᱱᱤᱛᱚᱜ ᱟᱵᱚᱣᱟᱜ ᱡᱟᱦᱟᱸ ᱨᱤᱛᱤ ᱛᱤᱸᱜᱩ ᱟᱠᱟᱱᱟ ᱡᱮ ᱢᱟᱨᱟᱝ ᱢᱟᱨᱟᱝ ᱫᱚ ᱵᱟᱯᱞᱟ ᱵᱟᱝ ᱜᱟᱱᱚᱜᱼᱟ᱾ ᱟᱪᱪᱷᱟ, ᱟᱪᱪᱷᱟ᱾ ᱚᱱᱟ ᱛᱟᱭᱚᱢ ᱠᱷᱚᱠᱚᱱ ᱢᱩᱨᱢᱩ ᱠᱩᱠᱞᱤ ᱫᱚᱦᱚ ᱟᱠᱟᱫᱟᱭ ᱡᱮ, ᱜᱚᱢᱠᱮ, ᱟᱵᱚ ᱥᱟᱱᱛᱟᱲ ᱵᱚᱸᱜᱟ ᱵᱩᱨᱩ ᱨᱮ ᱢᱟᱭᱟᱢ ᱪᱮᱫᱟᱜ ᱵᱚ ᱡᱚᱨᱚᱭᱟ? ᱴᱷᱤᱠ᱾ ᱱᱚᱜᱼᱚ ᱱᱚᱣᱟ ᱵᱟᱠᱷᱨᱟ ᱛᱮ ᱢᱤᱫ ᱱᱚᱣᱟ ᱫᱚ ᱢᱤᱫᱴᱟᱝ ᱟᱵᱚᱣᱟᱜ ᱵᱷᱮᱱᱮᱜᱟᱨ ᱠᱟᱱᱟ ᱥᱮ ᱵᱳᱭᱥᱤᱥᱴᱚ ᱠᱟᱱᱟ᱾ ᱟᱪᱪᱷᱟ᱾ ᱟᱵᱚ ᱮᱴᱟᱜ ᱠᱚ ᱥᱟᱞᱟᱜ ᱡᱚᱠᱷᱚᱱ ᱵᱚᱱ ᱛᱩᱞᱟᱹ ᱡᱚᱠᱷᱟᱜ ᱠᱟᱱᱟ, ᱵᱟᱝᱜᱟᱞᱤ ᱠᱚ ᱥᱟᱞᱟᱜ ᱥᱮ ᱛᱩᱲᱩᱠ ᱠᱚ ᱥᱟᱞᱟᱜ ᱥᱮ ᱤᱥᱟᱹᱭ ᱠᱚ ᱥᱟᱞᱟᱜ, ᱩᱱᱠᱩ ᱠᱷᱚᱱ ᱟᱵᱚ ᱫᱚᱵᱚᱱ ᱵᱷᱮᱜᱟᱨ ᱜᱮᱭᱟ᱾ ᱟᱪᱪᱷᱟ᱾ ᱠᱟᱨᱚᱱ ᱟᱵᱚ ᱫᱚ ᱟᱢᱤᱥ ᱵᱷᱳᱡᱤ ᱥᱮ ᱱᱤᱨᱟᱢᱤᱥ ᱵᱷᱳᱡᱤ ᱠᱟᱱᱟ ᱵᱚᱱ, ᱱᱚᱣᱟ ᱠᱚ ᱢᱤᱫᱴᱟᱝ ᱯᱨᱚᱥᱱᱚ ᱨᱟᱠᱟᱵ ᱟᱠᱟᱱᱟ᱾ ᱟᱥᱛᱤᱠ ᱥᱮ ᱱᱟᱥᱛᱤᱠ, ᱱᱚᱣᱟ ᱠᱚ ᱯᱨᱚᱥᱱᱚ ᱨᱟᱠᱟᱵ ᱟᱠᱟᱱᱟ᱾ ᱛᱚ ᱟᱵᱚ ᱫᱚ ᱦᱩᱭᱩᱜ ᱠᱟᱱᱟ ᱯᱨᱚᱠᱨᱤᱛᱤ ᱯᱩᱡᱟᱨᱤ, ᱯᱨᱚᱠᱨᱤᱛᱤ ᱨᱮᱱ ᱡᱟᱦᱟᱸᱭ ᱵᱚᱸᱜᱟ ᱵᱩᱨᱩ ᱠᱚ, ᱪᱟᱸᱫᱳ ᱵᱚᱸᱜᱟ ᱵᱚ ᱥᱮᱵᱟᱭᱮ ᱠᱟᱱᱟ ᱡᱟᱦᱟᱸᱭ ᱵᱚᱸᱜᱟ ᱵᱩᱨᱩ ᱠᱚ ᱛᱟᱞᱟᱛᱮ, ᱩᱱᱠᱩ ᱫᱚ ᱟᱵᱚ ᱫᱚ ᱥᱤᱢ, ᱥᱩᱠᱨᱤ, ᱢᱮᱨᱚᱢ, ᱵᱷᱤᱰᱤ ᱫᱟᱲᱮ ᱮᱢ ᱠᱟᱛᱮ ᱵᱚᱱ ᱥᱮᱵᱟ ᱠᱚᱣᱟ᱾ ᱟᱪᱪᱷᱟ, ᱟᱪᱪᱷᱟ᱾ ᱟᱨ ᱚᱱᱟ ᱜᱮ ᱦᱩᱭᱩᱜ ᱠᱟᱱᱟ ᱟᱵᱚᱣᱟᱜ ᱵᱷᱮᱱᱮᱜᱟᱨ ᱥᱮ ᱵᱳᱭᱥᱤᱥᱴᱚ᱾ ᱱᱚᱣᱟ ᱫᱚ ᱠᱷᱮᱨᱣᱟᱲ ᱜᱳᱥᱴᱷᱤᱭᱟᱜ ᱵᱳᱭᱥᱤᱥᱴᱚ ᱠᱟᱱᱟ᱾ ᱟᱪᱪᱷᱟ, ᱟᱪᱪᱷᱟ᱾ ᱠᱷᱮᱨᱣᱟᱲ ᱠᱚᱫᱚ ᱚᱱᱟ ᱛᱮᱜᱮ ᱠᱷᱮᱨᱣᱟᱲ, ᱩᱱᱠᱩ ᱫᱚ ᱡᱤᱵᱽ ᱡᱤᱭᱟᱹᱞᱤ ᱠᱚ ᱵᱚᱸᱜᱟ ᱠᱚᱣᱟ᱾ ᱟᱪᱪᱷᱟ᱾ ᱚᱱᱟ ᱫᱚ ᱢᱤᱫᱴᱟᱝ ᱵᱳᱭᱥᱤᱥᱴᱚ ᱠᱟᱱᱟ ᱟᱵᱚᱣᱟᱜ, ᱵᱷᱮᱱᱮᱜᱟᱨ ᱠᱟᱱᱟ᱾ ᱟᱫᱚ ᱚᱱᱟ ᱪᱮᱫᱟᱜ ᱵᱚᱱ ᱵᱚᱸᱜᱟ ᱠᱟᱱᱟ, ᱚᱱᱟ ᱫᱚ ᱪᱮᱫ? ᱟᱫᱚ ᱚᱱᱟ ᱵᱷᱮᱜᱟᱨ ᱠᱟᱱᱟ ᱟᱵᱚᱣᱟᱜ ᱜᱮ᱾ ᱟᱪᱪᱷᱟ, ᱟᱪᱪᱷᱟ᱾ ᱢᱟᱱᱮ ᱥᱮᱫᱟᱭ ᱨᱮ ᱟᱵᱚ ᱫᱚ ᱚᱱᱟ ᱞᱟᱭᱤᱱ ᱛᱮᱠᱚ ᱤᱫᱤ ᱟᱠᱟᱫ ᱵᱚᱱ ᱚᱱᱠᱟ, ᱡᱮ ᱟᱵᱚ ᱫᱚ ᱡᱤᱞ ᱵᱚᱱ ᱡᱚᱢᱟ, ᱫᱤᱱ ᱫᱚ ᱵᱟᱵᱚᱱ ᱡᱚᱢᱟ᱾ ᱟᱵᱚ ᱫᱚ ᱩᱱᱠᱩ ᱵᱚᱸᱜᱟ ᱵᱩᱨᱩ ᱮᱢ ᱠᱟᱛᱮ ᱩᱱᱠᱩᱣᱟᱜ ᱤᱛᱟᱹᱫ ᱵᱚᱱ ᱡᱚᱢᱟ᱾ ᱟᱪᱪᱷᱟ᱾ ᱟᱪᱪᱷᱟ᱾ ᱮᱴᱟᱜ ᱠᱚᱫᱚ ᱥᱤᱢ ᱠᱚ ᱡᱚᱢ ᱠᱚᱣᱟ, ᱵᱟᱠᱚ ᱵᱚᱸᱜᱟ ᱠᱚᱣᱟ᱾ ᱠᱤᱱᱛᱩ ᱟᱵᱚ ᱫᱚ ᱢᱟᱱᱚᱛ ᱚᱸᱰᱮ ᱜᱮ ᱛᱟᱵᱚᱱ, ᱡᱮ ᱟᱞᱮ ᱫᱚ ᱱᱚᱜᱼᱚᱭ ᱥᱤᱢ ᱞᱮ ᱡᱚᱢᱮ ᱞᱟᱹᱜᱤᱫ ᱫᱚ, ᱯᱳᱭᱞᱳ ᱟᱢ ᱡᱚᱢᱮ ᱢᱮ, ᱟᱢᱟᱜ ᱤᱛᱟᱹᱫ ᱟᱞᱮ ᱞᱮ ᱡᱚᱢᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱛᱮᱦᱮᱧ ᱟᱞᱮ ᱢᱮᱨᱚᱢ ᱞᱮ ᱡᱚᱢᱮᱭᱟ, ᱢᱮᱨᱚᱢ ᱚᱱᱟ ᱞᱟᱹᱜᱤᱫ ᱡᱚᱢᱟᱜ ᱞᱟᱹᱜᱤᱫ ᱮᱢ ᱵᱮᱱᱟᱣ ᱠᱟᱜ ᱞᱮ ᱫᱚ ᱢᱮᱨᱚᱢ, ᱛᱚ ᱟᱞᱮ ᱵᱟᱞᱮ ᱡᱚᱢᱮᱭᱟ᱾ ᱟᱢ ᱯᱳᱭᱞᱳ ᱵᱟᱞᱮ ᱮᱢᱟᱢ ᱠᱷᱟᱱ ᱟᱞᱮ ᱵᱟᱞᱮ ᱡᱚᱢᱮᱭᱟ᱾ ᱟᱨ ᱢᱟᱱᱮ ᱫᱚ ᱚᱱᱟ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱢᱟᱱᱮ ᱵᱚᱸᱜᱟ ᱵᱩᱨᱩ ᱠᱟᱛᱮ ᱵᱚᱸᱜᱟ ᱤᱛᱟᱹᱫ ᱵᱚᱱ ᱡᱚᱢᱟ᱾ ᱟᱪᱪᱷᱟ, ᱚᱱᱟ ᱛᱮᱜᱮ ᱟᱵᱚ ᱫᱚ ᱢᱟᱭᱟᱢ ᱵᱚᱱ ᱡᱚᱨᱚᱭᱟ᱾ ᱟᱪᱪᱷᱟ, ᱟᱪᱪᱷᱟ᱾ ᱚᱱᱟ ᱛᱟᱭᱚᱢ ᱞᱚᱠᱠᱷᱤᱠᱟᱱᱛᱚ ᱦᱟᱸᱥᱫᱟ ᱠᱩᱠᱞᱤ ᱫᱚᱦᱚ ᱠᱟᱫᱟᱭ, ᱜᱚᱢᱠᱮ, ᱢᱟᱜᱽ ᱥᱤᱢ ᱫᱚ ᱚᱠᱟ ᱨᱮᱵᱚ ᱵᱚᱸᱜᱟᱜᱼᱟ? ᱴᱷᱤᱠ᱾ ᱡᱟᱦᱮᱨ ᱨᱮ ᱥᱮ ᱡᱟᱦᱮᱨ ᱠᱷᱚᱱᱟᱜ ᱵᱷᱮᱜᱟᱨ ᱨᱮ? ᱟᱫᱚ ᱱᱚᱣᱟ ᱨᱮᱱᱟᱜ ᱛᱮᱞᱟ ᱫᱚ ᱞᱟᱦᱟ ᱛᱮᱫᱚ ᱮᱢ ᱫᱚ ᱦᱩᱭ ᱠᱟᱱᱟ, ᱮᱱ ᱨᱮᱦᱚᱸ ᱜᱚᱢᱠᱮᱧ ᱢᱮᱛᱟᱭᱟ ᱠᱷᱟᱴᱚ ᱢᱟᱪᱷᱟᱛᱮ ᱱᱚᱣᱟ ᱨᱮᱱᱟᱜ ᱛᱮᱞᱟ ᱫᱚᱵᱤᱱ ᱮᱢᱟ᱾ ᱠᱷᱟᱴᱚ ᱢᱟᱪᱷᱟ ᱛᱮᱫᱚ ᱟᱵᱚ ᱫᱚ ᱢᱟᱜᱽ ᱫᱚ ᱡᱟᱦᱮᱨ ᱨᱮᱫᱚ ᱵᱟᱵᱚᱱ ᱵᱚᱸᱜᱟᱜᱼᱟ᱾ ᱟᱪᱪᱷᱟ᱾ ᱴᱟᱺᱰᱤ ᱨᱮᱵᱚᱱ ᱵᱚᱸᱜᱟᱜᱼᱟ᱾ ᱛᱚ ᱡᱟᱦᱟᱸ ᱠᱚᱨᱮ ᱦᱚᱭᱛᱳ ᱡᱟᱭᱜᱟ ᱠᱚ ᱵᱟᱹᱱᱩᱜ ᱛᱮ ᱡᱟᱦᱮᱨ ᱨᱮᱠᱚ ᱵᱚᱸᱜᱟᱜ ᱠᱟᱱᱟ, ᱟᱫᱚ ᱚᱱᱟ ᱧᱮᱞ ᱛᱮᱫᱚ ᱡᱷᱚᱛᱚ ᱦᱚᱲ ᱫᱚ ᱟᱞᱚᱵᱚᱱ ᱵᱚᱸᱜᱟᱜ ᱢᱟ, ᱡᱟᱦᱟᱸ ᱨᱮ ᱡᱟᱭᱜᱟ ᱢᱮᱱᱟᱜᱼᱟ, ᱚᱱᱟ ᱠᱚᱨᱮ ᱫᱚ ᱡᱟᱦᱮᱨ ᱵᱮᱜᱚᱨ ᱜᱮ ᱵᱚᱸᱜᱟ ᱜᱮ ᱴᱷᱤᱠᱟ᱾ ᱟᱪᱪᱷᱟ, ᱟᱪᱪᱷᱟ, ᱟᱪᱪᱷᱟ᱾ ᱚᱱᱟ ᱛᱟᱭᱚᱢ ᱪᱚᱱᱫᱨᱚ ᱴᱩᱰᱩ ᱠᱩᱠᱞᱤ ᱫᱚᱦᱚ ᱠᱟᱫᱟᱭ, ᱜᱚᱢᱠᱮ, ᱟᱵᱚ ᱥᱟᱱᱛᱟᱲ ᱨᱮᱱᱟᱜ ᱱᱟᱣᱟ ᱥᱮᱨᱢᱟ ᱫᱚ ᱚᱠᱟᱴᱟᱜ ᱠᱟᱱᱟ? ᱟᱵᱚ ᱥᱟᱱᱛᱟᱲᱟᱜ ᱱᱟᱣᱟ ᱥᱮᱨᱢᱟ ᱫᱚ ᱚᱠᱟᱴᱟᱜ ᱠᱟᱱᱟ? ᱚᱱᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭ ᱛᱟᱵᱚᱱᱟ᱾ ᱟᱵᱚᱣᱟᱜ ᱱᱟᱣᱟ ᱥᱮᱨᱢᱟ ᱫᱚ ᱵᱟᱦᱟ ᱵᱚᱸᱜᱟ, ᱢᱤᱫ ᱠᱟᱛᱷᱟ ᱛᱮ᱾ ᱟᱪᱪᱷᱟ᱾ ᱟᱫᱚ ᱱᱚᱣᱟ ᱨᱮᱱᱟᱜ ᱟᱭᱢᱟ ᱮᱯᱮᱨᱦᱮᱸᱰᱮᱡ ᱢᱮᱱᱟᱜᱼᱟ, ᱠᱩᱯᱩᱞᱤ ᱨᱚᱯᱚᱲ ᱢᱮᱱᱟᱜᱼᱟ᱾ ᱟᱫᱚ ᱠᱟᱹᱴᱤᱡ ᱪᱩᱞᱩᱝ ᱞᱟᱹᱭᱟᱜ ᱞᱟᱹᱠᱛᱤ ᱠᱟᱱᱟ᱾ ᱦᱳᱭ, ᱦᱳᱭ᱾ ᱡᱮᱢᱚᱱ ᱱᱟᱦᱟᱜ ᱟᱵᱚ ᱫᱚᱵᱚᱱ ᱞᱟᱹᱭᱩᱜ ᱠᱟᱱᱟ ᱯᱨᱚᱠᱨᱤᱛᱤ ᱯᱩᱡᱟᱨᱤ᱾ ᱛᱟᱨ ᱢᱟᱱᱮ ᱫᱟᱨᱮ, ᱱᱟᱹᱲᱤ, ᱫᱟᱜ, ᱦᱟᱥᱟ, ᱦᱚᱭ, ᱱᱚᱣᱟ ᱠᱚᱵᱚᱱ ᱵᱚᱸᱜᱟᱣᱟᱜᱼᱟ᱾ ᱦᱳᱭ᱾ ᱟᱨ ᱩᱱᱤ ᱜᱮ ᱠᱟᱱ ᱛᱟᱵᱚᱱᱟ ᱟᱵᱚᱭᱤᱡ ᱥᱤᱥᱤᱨᱡᱟᱹᱣᱤᱡ᱾ ᱥᱤᱨᱡᱟᱹᱣᱤᱡ᱾ ᱟᱫᱚ ᱩᱱᱤ ᱨᱮᱱ ᱵᱟᱦᱚᱠ ᱥᱮ ᱫᱩᱛ ᱥᱮ ᱩᱱᱤ ᱨᱮᱱ ᱜᱚᱰᱮᱛ ᱠᱚ ᱡᱟᱦᱟᱸ ᱢᱟᱨᱟᱝ ᱵᱩᱨᱩ ᱡᱟᱦᱮᱨ ᱠᱚᱵᱚᱱ ᱵᱚᱸᱜᱟ ᱟᱠᱚᱣᱟ᱾ ᱟᱫᱚ ᱱᱚᱰᱮ ᱱᱟᱦᱟᱜ ᱵᱚᱱ ᱧᱮᱞ ᱢᱟ ᱡᱮ ᱢᱟᱜᱽ ᱵᱚᱸᱜᱟ ᱡᱚᱠᱷᱚᱱ ᱵᱚᱱ ᱵᱚᱸᱜᱟᱭᱮᱱᱟ, ᱤᱱᱟᱹ ᱛᱟᱭᱚᱢ ᱢᱟᱹᱡᱷᱤ ᱜᱚᱰᱮᱛ ᱠᱚ ᱯᱟᱞᱴᱟᱣ ᱠᱚᱣᱟ᱾ ᱟᱪᱪᱷᱟ, ᱟᱪᱪᱷᱟ᱾ ᱦᱮᱸ ᱥᱮ? ᱦᱮᱸ᱾ ᱟᱫᱚ ᱢᱟᱹᱡᱷᱤ ᱜᱚᱰᱮᱛ ᱠᱚ ᱯᱟᱞᱴᱟᱣ ᱠᱚ ᱠᱷᱟᱱ ᱛᱟᱦᱞᱮ ᱱᱚᱣᱟ ᱱᱮᱥ ᱱᱤᱭᱟᱹ ᱫᱷᱟᱣ ᱢᱟᱜᱽ ᱵᱚᱱ ᱵᱚᱸᱜᱟᱭᱮᱱᱟ, ᱟᱫᱚ ᱵᱚᱸᱜᱟ ᱯᱚᱨᱮ ᱵᱚᱱ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱴᱚᱨᱚᱰᱟᱝ, ᱢᱟᱨᱮ ᱴᱚᱨᱚᱰᱟᱝ, ᱱᱟᱣᱟ ᱢᱟᱹᱪᱤ, ᱢᱟᱨᱮ ᱢᱟᱹᱪᱤ ᱠᱮᱫᱟ ᱵᱚᱱ᱾ ᱟᱪᱪᱷᱟ, ᱟᱪᱪᱷᱟ᱾ ᱛᱟᱦᱞᱮ ᱚᱱᱠᱟ ᱞᱮᱠᱟᱛᱮ ᱵᱩᱡᱷᱟᱹᱜ ᱠᱟᱱᱟ ᱱᱩᱠᱩ ᱛᱮᱦᱮᱧ ᱠᱚ ᱯᱟᱞᱴᱟᱜ ᱠᱟᱱ ᱫᱚ, ᱡᱟᱦᱟᱸᱭ ᱱᱟᱣᱟᱱ ᱠᱚ, ᱱᱟᱣᱟᱱ ᱠᱚᱫᱚ ᱱᱟᱣᱟ ᱥᱮᱨᱢᱟ ᱨᱮᱠᱚ ᱵᱚᱸᱜᱟᱭᱟ, ᱱᱚᱣᱟ ᱜᱮ ᱥᱟᱵᱷᱟᱵᱤᱠ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱦᱮᱸ᱾ ᱡᱩᱫᱤ ᱢᱟᱜᱽ ᱥᱟᱞᱮ ᱠᱟᱱᱟ ᱯᱳᱭᱞᱳ ᱥᱟᱞᱮ, ᱛᱟᱦᱞᱮ ᱢᱟᱜᱽ ᱥᱟᱞᱮ ᱢᱟ ᱢᱟᱨᱮ ᱱᱟᱭᱠᱮ ᱵᱚᱸᱜᱟ ᱠᱮᱫᱟᱭ᱾ ᱦᱮᱸ᱾ ᱦᱳᱭ᱾ ᱢᱟᱜᱽ ᱥᱟᱞᱮ ᱡᱩᱫᱤ ᱵᱚᱱ ᱞᱟᱹᱭᱟ ᱱᱟᱣᱟ ᱥᱟᱞᱮ ᱠᱟᱱᱟ, ᱛᱟᱦᱞᱮ ᱢᱟᱨᱮ ᱱᱟᱭᱠᱮ ᱛᱚ ᱱᱟᱣᱟ ᱥᱟᱞᱮ ᱨᱮ ᱵᱚᱸᱜᱟ ᱠᱮᱫᱟᱭ᱾ ᱟᱨ ᱯᱷᱟᱹᱜᱩᱱ ᱵᱚᱸᱜᱟ ᱫᱚ ᱱᱟᱦᱟᱜ ᱡᱟᱦᱟᱸᱭ ᱢᱟᱜᱽ ᱵᱚᱸᱜᱟ ᱨᱮ ᱡᱟᱦᱟᱸᱭ ᱵᱚᱱ ᱵᱮᱱᱟᱣ ᱠᱮᱫᱟ, ᱩᱱᱤ ᱴᱟᱜ ᱵᱚᱸᱜᱟ ᱠᱮᱫᱟ᱾ ᱛᱟᱦᱞᱮ ᱢᱤᱫᱴᱟᱝ ᱥᱮᱨᱢᱟ ᱨᱮ ᱵᱟᱨᱭᱟ ᱵᱟᱹᱠᱤᱱ ᱱᱟᱭᱠᱮᱭᱮᱱᱟ᱾ ᱚᱱᱟ ᱞᱮᱠᱟᱛᱮ ᱵᱩᱡᱷᱟᱹᱜ ᱠᱟᱱᱟ ᱵᱟᱝ, ᱢᱟᱜᱽ ᱥᱟᱞᱮ ᱫᱚ ᱢᱩᱪᱟᱹᱫ ᱥᱟᱞᱮ ᱠᱟᱱᱟ, ᱵᱟᱦᱟ ᱥᱟᱞᱮ ᱫᱚ ᱮᱛᱚᱦᱚᱵ ᱥᱟᱞᱮ ᱠᱟᱱᱟ᱾ ᱟᱪᱪᱷᱟ, ᱟᱪᱪᱷᱟ, ᱟᱪᱪᱷᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚᱣᱟᱜ ᱡᱮᱢᱚᱱ ᱵᱤᱨ ᱵᱩᱨᱩ ᱨᱮᱱᱟᱜ ᱫᱟᱨᱮ ᱥᱟᱠᱟᱢ ᱢᱟᱜᱽ ᱵᱚᱸᱜᱟ ᱫᱚ ᱯᱟᱺᱰᱩ ᱠᱟᱛᱮ ᱠᱚᱴᱟ ᱜᱤᱰᱤ ᱠᱟᱜ ᱠᱟᱱᱟ, ᱧᱩᱨᱩᱜ ᱠᱟᱱᱟ᱾ ᱵᱟᱦᱟ ᱵᱚᱸᱜᱟ ᱫᱚ ᱱᱟᱣᱟ ᱥᱟᱡᱽᱛᱮ ᱥᱟᱡᱟᱜ ᱠᱟᱱᱟ᱾ ᱚᱱᱠᱟᱜᱮ ᱟᱵᱚᱣᱟᱜ ᱥᱚᱢᱟᱡᱽ ᱨᱮ ᱱᱩᱠᱩ ᱢᱚᱬᱮ ᱵᱟᱵᱟ ᱠᱚᱦᱚᱸ ᱟᱵᱚ ᱫᱚᱵᱚᱱ, ᱱᱩᱠᱩ ᱫᱚᱵᱚᱱ ᱡᱤᱨᱟᱹᱣᱮᱫ ᱠᱚᱣᱟ᱾ ᱟᱪᱪᱷᱟ᱾ ᱢᱟᱜᱽ ᱥᱟᱞᱮ ᱨᱮᱜᱮ᱾ ᱟᱨ ᱵᱟᱦᱟ ᱥᱟᱞᱮ ᱨᱮᱫᱚ ᱟᱹᱛᱩ ᱫᱤᱥᱚᱢ ᱦᱚᱸ ᱱᱟᱣᱟ ᱚᱲᱟᱜ ᱫᱩᱣᱟᱹᱨ ᱵᱚᱱ ᱵᱮᱱᱟᱣ ᱟᱠᱟᱫᱟ᱾ ᱢᱟᱹᱡᱷᱤ ᱜᱚᱰᱮᱛ ᱦᱚᱸ ᱱᱟᱣᱟᱱ ᱠᱚᱵᱚᱱ ᱵᱮᱱᱟᱣ ᱟᱠᱟᱫ ᱠᱚᱣᱟ᱾ ᱯᱨᱚᱠᱨᱤᱛᱤ ᱦᱚᱸ ᱱᱟᱣᱟ ᱥᱟᱡᱽᱛᱮ ᱥᱟᱡᱟᱣ ᱟᱠᱟᱱᱟ, ᱱᱟᱣᱟ ᱥᱟᱠᱟᱢ, ᱱᱟᱣᱟ ᱵᱟᱦᱟ, ᱮᱠᱫᱚᱢ ᱱᱟᱣᱟ ᱜᱮ ᱡᱚᱛᱚᱣᱟᱜ᱾ ᱦᱮᱸ, ᱦᱮᱸ᱾ ᱛᱟᱦᱞᱮ ᱚᱱᱠᱟ ᱞᱮᱠᱟᱛᱮ ᱥᱚᱡᱷᱮ ᱥᱚᱡᱷᱮ ᱵᱩᱡᱷᱟᱹᱜ ᱠᱟᱱᱟ ᱵᱟᱦᱟ ᱵᱚᱸᱜᱟ ᱫᱚ ᱟᱵᱚᱣᱟᱜ ᱯᱳᱭᱞᱳ ᱥᱟᱞᱮ ᱠᱟᱱᱟ᱾ ᱟᱪᱪᱷᱟ, ᱟᱪᱪᱷᱟ᱾ ᱟᱨ ᱢᱤᱫᱴᱟᱝ ᱠᱟᱛᱷᱟ, ᱟᱵᱚᱨᱮᱱ ᱦᱟᱯᱲᱟᱢ ᱠᱚ ᱨᱚᱲᱟ ᱪᱮᱞᱮ ᱞᱤᱯᱤ ᱵᱚᱭᱦᱟ, ᱛᱟᱦᱞᱮ ᱴᱤᱵᱨᱩ ᱵᱟᱹᱵᱩ ᱫᱚ ᱪᱮᱫ ᱞᱮᱠᱟᱱ ᱠᱷᱚᱵᱚᱨ? ᱵᱤᱪᱟᱹᱨ ᱟᱪᱟᱨ ᱠᱮᱫ ᱫᱚᱠᱚ, ᱫᱚᱢᱮᱧ ᱟᱸᱡᱚᱢ ᱠᱮᱫ ᱫᱚ᱾ ᱟᱫᱚ ᱩᱱᱤ ᱢᱟ ᱠᱟᱴᱟᱱ ᱪᱤᱬᱟᱹ ᱠᱟᱛᱮ, ᱮᱭᱟ, ᱩᱱᱤ ᱫᱚᱭ ᱢᱟᱜᱽ ᱢᱟᱥ ᱠᱮᱫᱟ᱾ ᱱᱚᱣᱟ ᱵᱚᱱ ᱞᱟᱹᱭ ᱜᱮᱭᱟ ᱥᱮ? ᱦᱳᱭ, ᱦᱳᱭ᱾ ᱢᱩᱪᱟᱹᱫ ᱠᱮᱫᱟᱭ᱾ ᱢᱟᱜᱽ ᱢᱟᱥ ᱢᱟᱱᱮ ᱪᱮᱫ? ᱢᱩᱪᱟᱹᱫ ᱥᱮ ᱥᱴᱟᱨᱴ? ᱦᱳᱭ, ᱢᱩᱪᱟᱹᱫ᱾ ᱢᱩᱪᱟᱹᱫ᱾ ᱩᱱᱤ ᱫᱚᱭ ᱢᱟᱜᱽ ᱢᱟᱥ ᱠᱮᱫᱟ, ᱟᱫᱚ ᱵᱟᱭ ᱜᱟᱱᱚᱜ ᱜᱮᱭᱟ᱾ ᱫᱚᱢᱮ ᱞᱮ ᱵᱤᱪᱟᱹᱨ ᱠᱮᱫᱟ, ᱫᱚᱢᱮ ᱵᱟᱝ ᱜᱟᱱᱚᱜᱼᱟ, ᱢᱟᱜᱽ ᱢᱟᱥ ᱠᱮᱫᱟᱭ ᱟᱫᱚ᱾ ᱟᱪᱪᱷᱟ, ᱟᱪᱪᱷᱟ᱾ ᱛᱟᱦᱞᱮ ᱢᱟᱜᱽ ᱢᱟᱥ ᱠᱮᱫᱟᱭ ᱢᱟᱱᱮ ᱢᱩᱪᱟᱹᱫ ᱠᱮᱫᱟᱭ᱾ ᱢᱩᱪᱟᱹᱫ ᱠᱮᱫᱟᱭ᱾ ᱛᱟᱦᱞᱮ ᱱᱚᱰᱮ ᱦᱚᱸ ᱵᱩᱡᱷᱟᱹᱜ ᱠᱟᱱᱟ ᱢᱟᱜᱽ ᱥᱟᱞᱮ ᱢᱟᱱᱮ ᱟᱵᱚᱣᱟᱜ ᱢᱩᱪᱟᱹᱫ ᱥᱟᱞᱮ᱾ ᱟᱪᱪᱷᱟ, ᱟᱪᱪᱷᱟ, ᱟᱪᱪᱷᱟ᱾ ᱚᱱᱠᱟ ᱜᱮ ᱟᱨᱵᱚᱱ ᱞᱟᱹᱭᱟ, ᱜᱩᱛᱤ ᱠᱟᱹᱲᱢᱤ ᱠᱚ᱾ ᱦᱮᱸ? ᱜᱩᱛᱤ ᱠᱟᱹᱲᱢᱤ ᱵᱚᱱ ᱞᱟᱹᱭ ᱡᱮ ᱢᱟᱜᱽ ᱢᱟᱥ ᱫᱚᱠᱚ ᱯᱟᱞᱴᱟᱜᱼᱟ᱾ ᱛᱟᱦᱞᱮ ᱜᱩᱛᱤ ᱠᱟᱹᱲᱢᱤ ᱫᱚ ᱥᱮᱨᱢᱟ ᱥᱴᱟᱨᱴ ᱨᱮᱢ ᱯᱟᱞᱴᱟᱣᱮᱭᱟ ᱥᱮ ᱢᱩᱪᱟᱹᱫ ᱨᱮᱢ ᱯᱟᱞᱴᱟᱣᱮᱭᱟ? ᱢᱩᱪᱟᱹᱫ ᱨᱮᱜᱮ᱾ ᱢᱩᱪᱟᱹᱫ ᱨᱮᱜᱮ, ᱱᱮᱥᱟᱜ ᱫᱤᱭᱮ ᱪᱟᱵᱟ ᱠᱮᱫᱟ, ᱠᱟᱞᱚᱢᱟᱜ ᱱᱟᱣᱟ ᱥᱮᱨᱢᱟ ᱨᱮ ᱱᱟᱣᱟ ᱜᱩᱛᱤ ᱠᱟᱹᱲᱢᱤ᱾ ᱦᱳᱭ᱾ ᱛᱟᱦᱞᱮ ᱱᱟᱣᱟ ᱫᱚ ᱦᱩᱭᱩᱜ ᱠᱟᱱᱟ ᱵᱟᱦᱟ ᱵᱚᱸᱜᱟ, ᱫᱟᱨᱮ ᱱᱟᱹᱲᱤ ᱦᱚᱸ ᱱᱟᱣᱟ ᱟᱠᱟᱱᱟ, ᱟᱛᱳ ᱚᱲᱟᱜ ᱦᱚᱸ ᱱᱟᱣᱟ ᱟᱠᱟᱱᱟ, ᱢᱟᱹᱡᱷᱤ ᱢᱚᱬᱮ ᱠᱚᱦᱚᱸ ᱠᱚ ᱱᱟᱣᱟ ᱟᱠᱟᱱᱟ, ᱟᱨ ᱡᱚᱛᱚ ᱜᱮ ᱚᱸᱰᱮ ᱱᱟᱣᱟ ᱟᱠᱟᱱᱟ᱾ ᱚᱱᱠᱟ ᱞᱮᱠᱟᱛᱮ ᱟᱵᱚᱣᱟᱜ ᱯᱳᱭᱞᱳ ᱥᱟᱞᱮ ᱫᱚ ᱠᱤᱱᱛᱩ ᱵᱟᱦᱟ ᱵᱚᱸᱜᱟ ᱠᱟᱱᱟ᱾ ᱟᱪᱪᱷᱟ, ᱟᱪᱪᱷᱟ᱾ ᱢᱟᱜᱽ ᱥᱟᱞᱮ ᱫᱚ ᱢᱩᱪᱟᱹᱫ ᱥᱟᱞᱮ ᱠᱟᱱᱟ᱾ ᱟᱨ ᱢᱤᱫᱴᱮᱱ ᱱᱚᱰᱮ ᱞᱚᱠᱠᱷᱚᱱᱤᱭᱚ ᱵᱤᱥᱚᱭ, ᱢᱟᱱᱮ ᱜᱩᱨᱩᱛᱛᱚᱯᱩᱨᱱᱚ, ᱡᱮ ᱨᱤᱱ ᱫᱷᱟᱨ ᱠᱚ ᱢᱟᱜᱽ ᱵᱚᱸᱜᱟ ᱵᱚᱱ ᱯᱚᱨᱤᱥᱳᱫᱷᱟ᱾ ᱯᱚᱨᱤᱥᱳᱫᱷᱟ, ᱦᱳᱭ᱾ ᱜᱚᱡ ᱟᱠᱟᱱ ᱜᱩᱨ ᱟᱠᱟᱱ ᱦᱟᱯᱲᱟᱢ ᱠᱚ ᱚᱱᱟ ᱢᱟᱜᱽ ᱵᱚᱸᱜᱟ ᱜᱮ ᱡᱮᱞᱮᱧ ᱰᱟᱦᱟᱨ ᱵᱚᱱ ᱤᱫᱤ ᱠᱚᱣᱟ᱾ ᱟᱨ ᱵᱚᱱ ᱵᱷᱟᱸᱰᱟᱱᱚᱜᱼᱟ ᱩᱱ ᱨᱮᱜᱮ᱾ ᱢᱟᱱᱮ ᱱᱟᱣᱟ ᱥᱮᱨᱢᱟ ᱦᱤᱡᱩᱜ ᱞᱟᱦᱟ ᱨᱮᱜᱮ, ᱢᱟᱱᱮ ᱱᱮᱥᱟᱜ ᱠᱟᱹᱢᱤ ᱫᱚ ᱱᱮᱥ ᱨᱮᱜᱮ ᱵᱚᱱ ᱯᱩᱨᱟᱹᱣᱟ᱾ ᱯᱩᱨᱟᱹᱣᱟ ᱵᱚᱱ᱾ ᱟᱪᱪᱷᱟ, ᱟᱪᱪᱷᱟ᱾ ᱢᱟᱜᱽ ᱢᱮᱜᱽ ᱨᱮᱜᱮ ᱵᱷᱟᱸᱰᱟᱱ ᱠᱟᱹᱢᱤ ᱠᱚ, ᱢᱟᱜᱽ ᱢᱮᱜᱽ ᱨᱮ ᱵᱟᱹᱦᱩ ᱡᱟᱶᱟᱭ ᱧᱮᱞ ᱠᱟᱛᱮ ᱯᱳᱭᱞᱳ ᱯᱷᱟᱹᱜᱩᱱ ᱵᱚᱱ ᱵᱟᱯᱞᱟᱜᱼᱟ᱾ ᱢᱟᱜᱽ ᱵᱚᱸᱜᱟ ᱛᱮ ᱵᱟᱯᱞᱟ ᱨᱮᱱᱟᱜ ᱠᱟᱛᱷᱟ ᱫᱚ ᱥᱟᱹᱜᱩᱱ ᱫᱚ ᱵᱟᱠᱚ ᱞᱟᱹᱭ ᱠᱟᱫᱟ ᱫᱚᱢᱮ ᱫᱚ᱾ ᱵᱟᱝ᱾ ᱯᱳᱭᱞᱳ ᱯᱷᱟᱹᱜᱩᱱ ᱜᱮ ᱡᱚᱛᱚ ᱠᱷᱚᱱ ᱥᱟᱹᱜᱩᱱ ᱫᱤᱱ᱾ ᱢᱟᱜᱽ ᱵᱚᱸᱜᱟ ᱫᱚ ᱧᱮᱞ ᱧᱮᱯᱮᱞ ᱠᱚ᱾ ᱧᱮᱞ ᱧᱮᱯᱮᱞ ᱠᱚ ᱪᱟᱞᱟᱜᱼᱟ, ᱧᱮᱞ ᱧᱮᱯᱮᱞ ᱨᱮᱰᱤ ᱠᱮᱫᱮᱭᱟᱢ, ᱵᱟᱦᱟ ᱵᱚᱸᱜᱟᱭ ᱢᱩᱞᱩᱜ ᱮᱱᱟ, ᱵᱟᱯᱞᱟᱭᱮᱱᱟᱢ᱾ ᱟᱪᱪᱷᱟ᱾ ᱛᱟᱦᱞᱮ ᱡᱷᱚᱛᱚ ᱥᱮᱫ ᱛᱮ ᱵᱤᱪᱟᱹᱨ ᱠᱟᱛᱮ ᱧᱮᱞ ᱞᱮᱠᱷᱟᱱ, ᱯᱨᱚᱠᱨᱤᱛᱤ ᱥᱮᱫ ᱦᱚᱸ ᱠᱚᱭᱚᱜ ᱞᱮᱠᱷᱟᱱ, ᱚᱱᱟ ᱵᱟᱦᱟ ᱵᱚᱸᱜᱟ ᱜᱮ ᱯᱳᱭᱞᱳ ᱥᱟᱞᱮ ᱢᱮᱱᱛᱮ ᱵᱮᱥᱤ ᱡᱩᱛ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱚᱱᱟ ᱞᱮᱠᱟᱛᱮ ᱤᱧ ᱡᱟᱦᱟᱸ ᱞᱮᱠᱟᱧ ᱩᱭᱦᱟᱹᱨ ᱟᱠᱟᱫ ᱛᱟᱵᱚᱱᱟ, ᱡᱟᱦᱟᱸ ᱜᱩᱨᱩ ᱠᱚᱴᱷᱮᱱ ᱠᱩᱞᱤ ᱟᱠᱟᱫ ᱠᱚᱣᱟ, ᱡᱟᱦᱟᱸ ᱠᱟᱛᱷᱟ ᱠᱚ ᱚᱱᱮ ᱡᱮᱢᱚᱱ ᱟᱹᱰᱤ ᱪᱮᱦᱨᱟ ᱠᱟᱛᱷᱟ, ᱯᱷᱟᱨᱱᱟ ᱵᱟᱹᱦᱩ ᱪᱤᱠᱟᱹᱭᱟ, ᱢᱟᱜᱽ ᱢᱟᱥ ᱠᱮᱫᱟᱭ᱾ ᱪᱮᱫᱟᱜ ᱜᱩᱛᱤ ᱫᱚ ᱵᱟᱹᱱᱩᱜ ᱠᱚ ᱛᱟᱢᱟ? ᱮ, ᱜᱩᱛᱤ ᱢᱟᱜᱽ ᱢᱟᱥ ᱠᱮᱫᱟᱭ᱾ ᱛᱟᱨ ᱢᱟᱱᱮ ᱫᱟᱹᱲ ᱠᱮᱫᱟᱭ, ᱯᱩᱨᱟᱹᱣ ᱠᱮᱫᱟᱭ᱾ ᱯᱩᱨᱟᱹᱣ ᱠᱮᱫᱟᱭ, ᱦᱮᱸ᱾ ᱠᱟᱛᱷᱟ ᱨᱮᱜᱮ ᱛᱚ ᱵᱩᱡᱷᱟᱹᱜ ᱠᱟᱱᱟ ᱥᱮ᱾ ᱦᱮᱸ, ᱦᱮᱸ᱾ ᱚᱱᱠᱟ ᱨᱚᱠᱚᱢ ᱛᱮ ᱟᱵᱚᱣᱟᱜ ᱯᱳᱭᱞᱳ ᱥᱟᱞᱮ ᱫᱚ ᱵᱟᱦᱟ ᱵᱚᱸᱜᱟ ᱟᱨ ᱢᱩᱪᱟᱹᱫ ᱥᱟᱞᱮ ᱫᱚ ᱢᱟᱜᱽ ᱵᱚᱸᱜᱟ᱾ ᱟᱪᱪᱷᱟ, ᱟᱪᱪᱷᱟ᱾ ᱟᱹᱰᱤ ᱪᱮᱦᱨᱟ, ᱟᱹᱰᱤ ᱢᱚᱡᱽ ᱛᱮᱦᱮᱧ ᱟᱵᱚᱱᱤᱡ ᱜᱩᱨᱩ ᱵᱟᱵᱟ ᱱᱚᱣᱟ ᱠᱩᱠᱞᱤ ᱠᱚᱨᱮᱱᱟᱜ ᱛᱮᱞᱟ ᱠᱚᱭ ᱮᱢᱟᱫ ᱵᱚᱱᱟ᱾ ᱟᱥᱟᱭᱟᱹᱧ ᱥᱟᱱᱟᱢ ᱦᱚᱲ ᱜᱮ ᱠᱩᱠᱞᱤ ᱨᱮᱱᱟᱜ ᱛᱮᱞᱟ ᱠᱚᱯᱮ ᱧᱟᱢ ᱟᱠᱟᱫ ᱛᱟᱵᱚᱱᱟ᱾ ᱟᱨ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱠᱚ ᱥᱮᱭᱟᱨ ᱛᱟᱵᱚᱱ ᱯᱮ ᱟᱨ ᱠᱩᱠᱞᱤ ᱠᱚ ᱱᱚᱝᱠᱟ ᱵᱷᱮᱡᱟᱭ ᱛᱟᱵᱚᱱ ᱯᱮ᱾ ᱟᱨ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵᱽ ᱫᱚ ᱮᱠᱟᱞ ᱟᱞᱚᱯᱮ ᱦᱤᱲᱤᱧ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ, ᱱᱚᱣᱟ ᱥᱟᱶᱛᱮ ᱜᱩᱨᱩ ᱵᱟᱵᱟ ᱦᱚᱸ ᱡᱚᱦᱟᱨ ᱪᱟᱞ ᱠᱟᱛᱮ ᱱᱚᱣᱟ ᱵᱷᱤᱰᱤᱭᱳᱥ ᱠᱷᱚᱱ ᱵᱤᱫᱟᱹᱭ ᱦᱟᱛᱟᱣ ᱦᱩᱭᱩᱜ ᱠᱟᱱᱟ᱾ ᱧᱟᱯᱟᱢ ᱟᱵᱚᱱ ᱛᱟᱭᱚᱢ ᱫᱟᱨᱟᱢ ᱟᱨ ᱢᱤᱫᱴᱟᱝ ᱱᱚᱝᱠᱟᱱᱟᱜ ᱱᱟᱣᱟ ᱠᱩᱠᱞᱤ ᱨᱚᱯᱚᱲ ᱟᱠᱷᱲᱟ ᱨᱮ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱢᱟ ᱛᱟᱦᱚᱞᱮ ᱡᱚᱦᱟᱨ᱾ ᱡᱚᱦᱟᱨ᱾ ᱥᱟᱱᱟᱢ ᱠᱚᱜᱮ ᱡᱚᱦᱟᱨ᱾